ᱠᱟᱛᱮᱧ ᱫᱮᱠᱷᱟᱣ ᱟᱯᱮ ᱠᱟᱱᱟ ᱰᱟᱹᱦᱱᱤ ᱛᱚᱨᱟ ᱪᱮᱫ ᱞᱮᱠᱟᱭ ᱫᱮᱡᱚᱜ ᱠᱟᱱᱟ, ᱧᱮᱞ ᱯᱮ᱾ ᱱᱩᱭ ᱦᱚᱲ ᱪᱮᱫ ᱞᱮᱠᱟᱭ ᱫᱮᱡᱚᱜ ᱠᱟᱱᱟ ᱛᱟᱹᱲᱤ ᱟᱬᱜᱚᱭ ᱵᱟᱠᱷᱨᱟ ᱛᱮ᱾ ᱟᱯᱮ ᱱᱚᱣᱟ ᱵᱷᱤᱰᱤᱭᱳ ᱞᱟᱥᱴ ᱫᱷᱟᱹᱵᱤᱡ ᱧᱮᱞ ᱛᱟᱵᱚᱱ ᱯᱮ, ᱮᱸᱰᱮ ᱯᱮ ᱵᱩᱡᱷᱟᱹᱣᱟ᱾ ᱦᱚᱸ, ᱟᱯᱮ ᱱᱤᱛᱚᱜ ᱯᱮ ᱧᱮᱞ ᱫᱟᱲᱮᱭᱟᱜ ᱠᱟᱱᱟ ᱛᱟᱵᱚᱱᱟ ᱪᱮᱫ ᱞᱮᱠᱟ ᱨᱮ ᱛᱟᱲᱟᱢ ᱟᱠᱟᱫ ᱞᱮ, ᱵᱮᱥ ᱵᱮᱥ ᱛᱮᱯᱮ ᱧᱮᱞ ᱫᱟᱲᱮᱭᱟᱜ ᱠᱟᱱ ᱜᱮᱭᱟ᱾ ᱟᱨ ᱚᱱᱟ ᱥᱟᱶᱛᱮ ᱱᱤᱛᱚᱜ ᱛᱟᱹᱲᱤ ᱟᱹᱜᱩ ᱞᱮ ᱪᱟᱞᱟᱜ ᱠᱟᱱᱟ ᱱᱟᱦᱟᱜ᱾ ᱟᱞᱮ ᱛᱟᱲᱟᱢ ᱟᱠᱟᱫ ᱞᱮ ᱪᱮᱫ ᱞᱮᱠᱟ ᱱᱤᱛᱚᱜ ᱫᱟᱨᱮ ᱠᱚᱯᱮ ᱧᱮᱞ ᱧᱟᱢᱮᱫ ᱜᱮᱭᱟ ᱱᱟᱦᱟᱜ ᱱᱤᱠᱚ᱾ ᱪᱮᱫ ᱞᱮᱠᱟ ᱛᱟᱞᱮ ᱫᱟᱨᱮ ᱢᱮᱱᱟᱜ ᱟᱠᱟᱫ ᱱᱟᱦᱟᱜ ᱱᱚᱛᱮ ᱨᱮ᱾ ᱱᱚᱜᱼᱚ ᱱᱚᱛᱮ ᱨᱮ ᱟᱹᱰᱤᱜᱟᱱ ᱡᱷᱩᱯᱲᱤ ᱯᱩᱴᱤ ᱠᱚ ᱚᱲᱟᱜ ᱟᱠᱟᱫ, ᱵᱟᱹᱧ ᱵᱟᱲᱟᱭ ᱟᱠᱟᱫ ᱱᱟᱦᱟᱜ ᱛᱮᱦᱮᱧ ᱫᱚ ᱱᱚᱣᱟ ᱫᱚ᱾ ᱚᱸᱰᱮ ᱫᱚ ᱪᱮᱫ ᱪᱚᱝ ᱩᱱᱠᱩ ᱰᱟᱹᱝᱨᱤ ᱠᱚ ᱫᱚᱦᱚᱭᱮᱫ ᱠᱚᱣᱟ ᱪᱮᱫ ᱪᱚᱝ ᱱᱚᱰᱮ ᱵᱷᱤᱛᱤᱨ ᱨᱮᱫᱚ᱾ ᱚᱱᱟ ᱵᱷᱤᱛᱤᱨ ᱨᱮ ᱱᱚᱜᱼᱚᱭ ᱛᱚᱨᱟ᱾ ᱦᱟᱱᱟ ᱱᱚᱛᱮ ᱨᱮ ᱢᱤᱫᱴᱟᱝ ᱵᱤᱛᱠᱤᱞ ᱠᱚ ᱤᱫᱤᱭᱮ ᱠᱟᱱᱟ᱾ ᱟᱨ ᱦᱟᱱᱟ ᱱᱚᱛᱮ ᱨᱮ ᱱᱤᱛᱚᱜ ᱟᱹᱰᱤ ᱵᱟᱞᱟ ᱫᱚ ᱱᱚᱰᱮ ᱱᱤᱛᱚᱜ ᱛᱟᱲᱟᱢ ᱟᱠᱟᱫ ᱛᱟᱞᱮ ᱵᱟᱹᱭ ᱵᱟᱹᱭ ᱛᱮ᱾ ᱠᱚᱭᱚᱜ ᱟᱠᱟᱫ ᱱᱚᱛᱮ ᱜᱮ ᱱᱤᱛᱚᱜ᱾ ᱪᱮᱫ ᱞᱮᱠᱟ ᱴᱚᱢᱟᱴᱳ ᱠᱚ ᱪᱟᱥ ᱟᱠᱟᱫ ᱯᱮ ᱧᱮᱞᱮᱫ ᱠᱟᱱᱟ, ᱵᱷᱩᱸᱰᱤ ᱠᱚ ᱟᱹᱰᱤᱜᱟᱱ ᱠᱚ ᱪᱟᱥ ᱟᱠᱟᱫᱼᱟ᱾ ᱚᱱᱟ ᱦᱟᱸᱰᱮ ᱵᱤᱛᱠᱤᱞ ᱦᱟᱱᱮ ᱦᱟᱱᱛᱮ ᱨᱮ ᱦᱟᱹᱱᱤ ᱛᱟᱨᱟ᱾ ᱱᱚᱣᱟ ᱠᱚᱨᱮ ᱧᱮᱞ ᱯᱮ, ᱧᱮᱞᱮᱫ ᱪᱮᱫ ᱞᱮᱠᱟ ᱠᱚ ᱪᱟᱥ ᱟᱠᱟᱫᱼᱟ᱾ ᱛᱤᱥ ᱛᱮ ᱴᱚᱢᱟᱴᱳ ᱠᱟᱱᱟ ᱚᱱᱟ ᱫᱚ, ᱱᱚᱜᱼᱚᱭ ᱧᱮᱞᱮᱫ ᱯᱮ ᱪᱟᱥ ᱟᱠᱟᱫᱼᱟ᱾ ᱚᱱᱟ ᱠᱚᱨᱮ ᱟᱹᱰᱤ ᱡᱳᱨ ᱱᱚᱜᱼᱚᱭ ᱛᱚᱨᱟ ᱚᱲᱟᱜ ᱠᱚ᱾ ᱠᱩᱨᱛᱤ ᱠᱚ ᱪᱟᱥ ᱟᱠᱟᱫ ᱱᱚᱣᱟ᱾ ఫ్రెండ్స్, డ్యూటీలో ఫ్రెండ్స్ వచ్చారా? ᱪᱮᱫ ᱠᱟᱱᱟ ᱱᱚᱣᱟ ᱫᱚ? ᱱᱟᱹᱲᱠᱟᱹ ᱠᱟᱱᱟ, ᱫᱟᱨᱮ ᱱᱟᱹᱲᱠᱟᱹ ᱱᱚᱣᱟ ᱫᱚ, ᱵᱤᱱᱥ᱾ ᱫᱟᱨᱮ ᱱᱟᱹᱲᱠᱟᱹ ᱵᱤᱱᱥ ᱠᱟᱱᱟ ᱱᱚᱣᱟ ᱫᱚ᱾ ᱧᱮᱞ ᱫᱟᱲᱮᱭᱟᱜ ᱠᱟᱱᱟ ᱯᱮ, ᱱᱚᱣᱟ ᱠᱚ ᱵᱤᱱᱥ ᱠᱟᱱᱟ ᱱᱚᱣᱟ ᱫᱚ᱾ ᱱᱚᱰᱮ ᱱᱮᱛᱟᱨ ᱫᱮᱡᱚᱜ ᱠᱟᱱᱟ, ᱧᱮᱞ ᱧᱟᱢᱮ ᱠᱟᱱᱟ ᱯᱮ ᱥᱮ ᱵᱟᱝ? ᱦᱟᱱᱮ ᱡᱩᱢ ᱠᱟᱛᱮᱧ ᱫᱮᱠᱷᱟᱣ ᱟᱯᱮ ᱠᱟᱱᱟ, ᱱᱮᱛᱟᱨ ᱪᱮᱫ ᱞᱮᱠᱟᱭ ᱫᱮᱡᱚᱜ ᱠᱟᱱᱟ, ᱦᱟᱱᱮ ᱧᱮᱞ ᱯᱮ᱾ ᱪᱮᱫ ᱞᱮᱠᱟ ᱜᱟᱹᱲᱤ ᱞᱮᱠᱟᱭ ᱫᱮᱡᱚᱜ ᱠᱟᱱᱟ ᱱᱮᱛᱟᱨ, ᱟᱹᱰᱤ ᱩᱥᱩᱞ ᱨᱮ᱾ ఫోటో లేదా? ఫోటో లేదా? घर के जाओ रे। ये ट्रांसफर चाहिए। देंगे। ये ट्रांसफर। ऐसा बोलने से कौन करेगा रे? डिमांड करो भाई। प्लीज। वो डिमांड नहीं है, वो रिक्वेस्ट है। डिमांड, डिमांड कब है? ᱱᱤᱛᱚᱜ ᱟᱞᱮ ᱛᱟᱹᱲᱤ ᱠᱟᱹᱴᱤᱡ ᱛᱟᱹᱲᱤ ᱤᱫᱤ ᱠᱟᱛᱮ ᱞᱮ ᱪᱟᱞᱟᱜ ᱠᱟᱱᱟ᱾ ᱟᱹᱰᱤ ᱵᱮᱥ ᱦᱩᱭ ᱠᱟᱱᱟ ᱛᱟᱹᱲᱤ ᱠᱚᱦᱚᱸ ᱜᱮ᱾ ᱧᱮᱞᱮᱫ ᱠᱚᱣᱟ ᱯᱮ ᱪᱮᱫ ᱞᱮᱠᱟ ᱯᱮ ᱵᱩᱡᱷᱟᱹᱣᱮᱫᱼᱟ ᱩᱱᱠᱩ᱾ ᱟᱹᱰᱤ ᱱᱟᱯᱟᱭ ᱠᱟᱱᱟ᱾ ᱱᱚᱛᱮ ᱨᱮ ᱴᱚᱢᱟᱴᱳ ᱠᱚ ᱪᱟᱥ ᱟᱠᱟᱫᱼᱟ, ᱵᱮᱸᱜᱟᱲ ᱠᱚ, ᱩᱞ ᱫᱟᱨᱮ ᱠᱚ ᱢᱮᱱᱟᱜᱼᱟ ᱟᱹᱰᱤᱜᱟᱱ ᱱᱚᱛᱮ ᱨᱮ᱾ ᱧᱮᱞᱮᱫ ᱯᱮ ᱱᱚᱜᱼᱚᱭ ᱠᱚ ᱪᱮᱫ ᱞᱮᱠᱟ ᱟᱠᱟᱱᱟ, ᱟᱹᱰᱤ ᱱᱟᱯᱟᱭ ᱟᱠᱟᱱᱟ᱾ ᱜᱟᱹᱭ ᱠᱚ ᱢᱮᱱᱟᱜ ᱠᱚᱣᱟ, ᱠᱷᱟᱹᱫᱽ ᱜᱟᱰᱟ ᱱᱚᱜᱼᱚ ᱱᱚᱰᱮ ᱯᱮ ᱧᱮᱞᱮᱫᱼᱟ᱾ ᱟᱨ ᱫᱟᱨᱮ ᱛᱮ ᱢᱤᱫᱴᱮᱱ ᱚᱠᱟᱨᱮ ᱜᱮᱫᱮᱜ ᱟᱱᱮ᱾ అవతల, తాటి మూటలు అవతల. ᱟᱨ ᱚᱲᱟᱜ ᱯᱮ ᱪᱮᱫ ᱞᱮᱠᱟ ᱯᱮ ᱧᱮᱞᱮᱫ, ᱪᱮᱫ ᱞᱮᱠᱟ ᱟᱹᱰᱤ ᱪᱚᱨᱚᱠ ᱧᱮᱞᱚᱜ ᱠᱟᱱᱟ ᱚᱲᱟᱜ᱾ ᱟᱹᱰᱤ ᱮᱴᱟᱜ ᱜᱮ᱾ ᱟᱹᱰᱤ ᱪᱚᱨᱚᱠ ᱚᱲᱟᱜ ᱠᱚ ᱛᱮᱭᱟᱨ ᱟᱠᱟᱫ ᱱᱚᱰᱮ᱾ ये निकल ऊपर वाला। हाँ। ᱩᱱᱤ ᱯᱮ ᱧᱮᱞᱮ ᱠᱟᱱᱟ, ᱟᱹᱰᱤ ᱠᱚᱲᱟ ᱧᱮᱞᱚᱜ ᱠᱟᱱᱟ᱾ ओ, उसके लिए यार, रेड टी शर्ट, और रेड टी शर्ट के लिए। वो देखो, वो पगड़ी है ना, और red T shirt, red shirt. కదా, టీ షర్ట్ వాళ్ళ. रेड वाला। ᱪᱮᱫ ᱞᱮᱠᱟ ᱠᱟᱱᱟ, ᱧᱮᱞ ᱠᱟᱱᱟ ᱠᱚ ᱩᱱᱤ᱾ अरे, वो निकल जाएगा रे भाई, जल्दी चाल बे तू। ᱯᱷᱟᱭᱱᱟᱞᱤ ᱛᱟᱲᱤ ᱟᱹᱜᱩ ᱠᱟᱛᱮ ᱱᱚᱰᱮ ᱞᱮ ᱦᱮᱡ ᱮᱱᱟ᱾ ᱛᱟᱨᱯᱚᱨᱮ ᱱᱤᱛᱚᱜ ᱞᱮ ᱛᱟᱲᱤ ᱞᱮ ᱧᱩᱭ ᱞᱟᱹᱜᱤᱫᱼᱟ, ᱪᱮᱫ ᱞᱮᱠᱟ ᱵᱩᱡᱷᱟᱹᱜ ᱠᱟᱱᱟ᱾ ᱚᱱᱟ ᱥᱟᱶᱛᱮ ᱩᱱᱤ ᱜᱤᱫᱽᱨᱟᱹ ᱱᱟᱦᱟᱜ ᱡᱚᱴᱟᱣ ᱜᱤᱫᱽᱨᱟᱹᱭ ᱟᱹᱜᱩ ᱠᱟᱜᱼᱟ ᱠᱤᱪᱷᱤ ᱜᱟᱱ ᱞᱟᱹᱰᱩ ᱟᱨ ᱡᱤᱞ ᱩᱛᱩ᱾ ᱛᱟᱨᱯᱚᱨᱮ ᱚᱱᱟ ᱫᱚ ᱧᱩ ᱡᱚᱝ ᱦᱩᱭᱩᱜᱼᱟ, ᱪᱮᱫ ᱞᱮᱠᱟ ᱵᱩᱡᱷᱟᱹᱜ ᱠᱟᱱᱟ᱾ ᱟᱫᱚ ᱚᱱᱟᱜᱮ ᱱᱟᱦᱟᱜ ᱯᱷᱟᱭᱱᱟᱞ ᱛᱟᱞᱮ᱾ एक एक फाइट हाफ एन आवर, 1 our चलेगा। नहीं, नहीं, नाइफ है तो अपना नहीं रहेगा। नाइफ नहीं तो 1 आवर चलेगा। Normal, normal fight. इसको डिंकी बोलेगा, डिंकी। नाइफ नहीं तो डिंकी, डिंकी फाइट। उसको आएगा ना, हाँ, हाँ। उससे वेस्ट हो जाएगा। Direct knife. इतना बड़ा होने दे, इतना बड़ा, इतना बड़ा होने दे। नाइफ लगा, बस 2 मिनट, 3 मिनट्स में हो जाएगा। ᱱᱚᱣᱟ ᱡᱷᱟᱠᱟᱥ ᱵᱞᱚᱜ ᱨᱮ ᱟᱯᱮ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱞᱟᱹᱭ ᱯᱮ, ᱠᱚᱢᱮᱱᱴ ᱯᱮ ᱟᱨ ᱥᱮᱭᱟᱨ ᱯᱮ᱾ ᱟᱨ ᱱᱚᱣᱟ ᱛᱟᱲᱤ ᱧᱩ ᱵᱤᱥᱚᱭ ᱛᱮ ᱱᱚᱣᱟ ᱵᱷᱤᱰᱤᱭᱳ ᱨᱮ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱥᱤᱭᱳᱨ ᱠᱚᱢᱮᱱᱴ ᱛᱟᱵᱚᱱ ᱯᱮ ᱟᱨ ᱞᱟᱭᱤᱠ ᱥᱮᱭᱟᱨ ᱫᱚ ᱟᱞᱚ ᱯᱮ ᱦᱤᱲᱤᱧ ᱛᱟᱵᱚᱱᱟ᱾